ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱫᱤᱱᱟᱡᱽᱯᱩᱨ ᱵᱷᱟᱜᱟᱯᱟᱲᱟ ᱥᱟᱱᱛᱟᱲ ᱟᱹᱛᱩ ᱨᱮᱱ ᱦᱚᱲ ᱫᱚ ᱫᱟᱜ ᱞᱮᱠᱟᱛᱮ ᱟᱹᱰᱤ ᱦᱟᱨᱚᱱ ᱨᱮ ᱢᱮᱱᱟᱜ ᱟᱠᱟᱫ ᱠᱚᱣᱟ᱾ ᱚᱱᱟ ᱟᱹᱛᱩ ᱨᱮᱱ ᱦᱚᱲ ᱥᱮᱨᱢᱟ ᱫᱟᱜ ᱟᱛᱟᱝ ᱞᱟᱹᱜᱤᱫ ᱛᱮ ᱥᱟᱛᱮ ᱞᱟᱛᱟᱨ ᱨᱮ ᱴᱤᱱ ᱠᱚ ᱟᱛᱟᱝ ᱮᱫ ᱠᱟᱱᱟ ᱟᱨ ᱚᱱᱟ ᱫᱟᱜ ᱜᱮ ᱥᱟᱱᱟᱢ ᱞᱮᱠᱟᱱᱟᱜ ᱠᱟᱹᱢᱤ ᱨᱮᱠᱚ ᱵᱮᱣᱦᱟᱨ ᱮᱫᱟ᱾ ᱯᱟᱭᱤᱯ ᱞᱟᱭᱤᱱ ᱨᱮᱭᱟᱜ ᱫᱟᱜ ᱵᱟᱝ ᱠᱚ ᱧᱟᱢ ᱞᱮᱠᱷᱟᱱ ᱥᱮᱨᱢᱟ ᱫᱟᱜ ᱛᱮᱜᱮ ᱠᱚ ᱫᱟᱠᱟᱭᱮᱫ ᱠᱟᱱᱟ ᱟᱨ ᱚᱠᱟ ᱚᱠᱛᱚ ᱫᱚ ᱧᱩ ᱞᱟᱹᱜᱤᱫ ᱦᱚᱸᱠᱚ ᱵᱮᱣᱦᱟᱨᱮᱫ ᱠᱟᱱᱟ᱾ ᱟᱹᱰᱤ ᱦᱟᱨᱚᱱ ᱜᱮᱭᱟᱞᱮ᱾ ᱫᱟᱜ ᱜᱮ ᱱᱚᱜᱼᱚᱭ ᱥᱮᱨᱢᱟ ᱫᱟᱜ ᱞᱮ ᱧᱟᱢ ᱫᱟ, ᱟᱛᱟᱝ ᱵᱟᱲᱟ ᱠᱟᱜᱼᱟ ᱞᱮ, ᱤᱱᱟᱹᱜᱮ᱾ ᱤᱱᱟᱹ ᱜᱮᱞᱮ ᱰᱟᱹᱵᱽᱨᱟᱹᱜ ᱠᱚ, ᱫᱟᱜ ᱧᱩ ᱠᱚ ᱦᱩᱭᱩᱜᱼᱟ, ᱚᱱᱟ ᱡᱚᱢ ᱧᱩ ᱠᱚ ᱤᱱᱟᱹᱜᱮ᱾ ᱰᱟᱹᱵᱽᱨᱟᱹᱜ ᱠᱚ, ᱠᱤᱪᱨᱤᱡ ᱥᱚᱵᱚᱫ ᱠᱚ᱾ ᱫᱟᱜ ᱠᱷᱟᱡ ᱫᱚ ᱟᱹᱰᱤ ᱦᱟᱨᱚᱱ ᱜᱮᱭᱟ, ᱟᱹᱰᱤ ᱥᱟᱺᱜᱤᱧ ᱠᱷᱚᱡ ᱟᱹᱜᱩ ᱦᱩᱭᱩᱜ ᱠᱟᱱᱟ᱾ ᱫᱟᱜ ᱞᱮᱠᱷᱟᱡ ᱥᱩᱵᱤᱫᱷᱟ, ᱵᱟᱭ ᱫᱟᱜ ᱞᱮᱠᱷᱟᱡ ᱢᱟ ᱦᱟᱨᱚᱱ ᱜᱮ᱾ ᱤᱧ ᱦᱚᱸ ᱚᱱᱠᱟ ᱜᱮ ᱦᱚᱸᱜᱼᱚᱭ ᱤᱧ ᱦᱮᱡ ᱵᱟᱲᱟᱜ ᱠᱟᱱᱟ ᱥᱚᱢᱚᱭ ᱥᱚᱢᱚᱭ ᱨᱮ ᱜᱚᱜᱚ ᱴᱷᱮᱡ᱾ ᱫᱟᱜ ᱟᱹᱰᱤ ᱦᱟᱨᱚᱱ, ᱰᱟᱨᱟᱢᱮ ᱟᱛᱟᱝ ᱠᱟᱜᱼᱟ, ᱴᱤᱱᱮ ᱞᱟᱜᱟᱣ ᱠᱟᱜᱼᱟ, ᱫᱟᱜ ᱚᱸᱰᱮ ᱡᱚᱨᱚ ᱦᱚᱪᱚᱭᱮᱫᱟ᱾ ᱫᱟᱜ ᱜᱷᱟᱹᱲᱤᱡ ᱥᱩᱵᱤᱫᱷᱟ, ᱵᱟᱭ ᱫᱟᱜ ᱠᱷᱟᱡ ᱦᱟᱨᱚᱱ᱾ ᱟᱨ ᱴᱟᱭᱤᱢ ᱫᱟᱜ ᱦᱚᱸ ᱟᱠᱟ ᱦᱟᱱᱛᱮ ᱨᱮ ᱟᱹᱰᱤ ᱡᱤᱞᱤᱧ ᱨᱮ ᱠᱚᱞ ᱦᱮᱱᱟᱜᱼᱟ, ᱚᱱᱟ ᱦᱚᱸ ᱴᱟᱭᱤᱢ ᱵᱷᱚᱨᱥᱟ ᱠᱚ ᱟᱲᱟᱜ ᱮᱫᱟ, ᱥᱮᱛᱟᱜ 8ᱴᱟ ᱠᱷᱚᱡ 9ᱴᱟ ᱫᱷᱟᱹᱨᱤᱡ ᱟᱨ ᱟᱹᱭᱩᱵ ᱵᱮᱞᱟ 5ᱴᱟ ᱠᱷᱚᱡ 6ᱴᱟ ᱫᱷᱟᱹᱨᱤᱡ᱾ ᱚᱱᱛᱮ ᱠᱟᱹᱢᱤ ᱠᱷᱚᱡ ᱟᱹᱰᱤ ᱫᱮᱨᱤ ᱞᱮ ᱦᱤᱡᱩᱜᱼᱟ, ᱵᱟᱢ ᱦᱮᱡ ᱛᱤᱭᱟᱹᱜᱟ ᱫᱟᱜ ᱦᱚᱸ, ᱟᱫᱚ ᱪᱮᱫ ᱮᱢ ᱩᱯᱟᱹᱭᱟ? ᱥᱮᱨᱢᱟ ᱫᱟᱜ ᱜᱮᱞᱮ ᱡᱚᱢ ᱮᱫᱟ ᱥᱚᱢᱚᱭ ᱥᱚᱢᱚᱭ᱾ ᱤᱧ ᱢᱟ ᱦᱟᱸᱰᱮ ᱨᱟᱭᱯᱩᱨ ᱨᱮᱧ ᱛᱟᱦᱮᱱ ᱠᱟᱱᱟ, ᱚᱱᱛᱮ ᱨᱮᱜᱮ ᱛᱮ ᱡᱟᱶᱟᱭ ᱚᱲᱟᱜ ᱛᱤᱧ, ᱚᱱᱛᱮ ᱨᱮᱜᱮᱧ ᱛᱟᱦᱮᱱ ᱠᱟᱱᱟ᱾ ᱚᱸᱰᱮ ᱠᱷᱚᱡ ᱚᱱᱮ ᱥᱚᱢᱚᱭ ᱥᱚᱢᱚᱭ ᱨᱮᱧ ᱦᱮᱡ ᱵᱟᱲᱟᱜ ᱠᱟᱱᱟ, ᱟᱫᱚᱧ ᱧᱮᱞᱟ ᱟᱹᱰᱤ ᱠᱚᱥᱴᱚ, ᱪᱮᱫ ᱮᱢ ᱢᱮᱱᱟ? ᱦᱤᱡᱩᱜ ᱤᱧ ᱦᱟᱸᱰᱮ ᱠᱷᱚᱱ, ᱦᱟᱸᱰᱮ ᱤᱱᱟᱹᱜ ᱥᱟᱺᱜᱤᱧ ᱠᱷᱚᱡ ᱫᱟᱜ ᱪᱤᱠᱟᱹᱛᱮᱢ ᱟᱹᱜᱩ ᱛᱚᱨᱟᱭᱟ? ᱚᱱᱮ ᱟᱹᱜᱩ ᱠᱟᱛᱮ ᱱᱚᱸᱰᱮ ᱥᱮᱨᱢᱟ ᱫᱟᱜ ᱜᱮ ᱚᱱᱮ ᱫᱟᱠᱟ ᱠᱚᱞᱮ ᱡᱚᱢ ᱵᱟᱲᱟᱭᱟ ᱥᱮᱨᱢᱟ ᱫᱟᱜ ᱛᱮᱜᱮ᱾ ᱚᱱᱠᱟ ᱜᱮ ᱦᱟᱨᱚᱱ ᱠᱚᱥᱴᱚ, ᱤᱱᱟᱹᱜ ᱥᱟᱺᱜᱤᱧ ᱠᱷᱚᱡ ᱟᱹᱜᱩᱭ ᱢᱮ, ᱱᱚᱛᱮ ᱦᱟᱱᱮ ᱢᱤᱪᱚᱜ ᱵᱟᱥᱛᱤ, ᱢᱤᱪᱚᱜ ᱵᱟᱥᱛᱤ ᱨᱮᱦᱚᱸ ᱚᱱᱠᱟ ᱜᱮ ᱴᱟᱭᱤᱢ ᱫᱟᱜ ᱵᱟᱠᱚ ᱟᱹᱜᱩ ᱦᱚᱪᱚᱣᱟᱜᱼᱟ᱾ ᱯᱚᱭᱥᱟ ᱱᱚᱸᱰᱮᱢ ᱮᱢᱟ, ᱦᱟᱱᱛᱮ ᱵᱤᱱᱟᱹ ᱯᱚᱭᱥᱟ ᱛᱮ ᱵᱟᱠᱚ ᱟᱹᱜᱩ ᱦᱚᱪᱚᱜ ᱠᱟᱱᱟ ᱫᱟᱜ ᱜᱮ᱾ ᱚᱸᱰᱮ ᱠᱚ ᱢᱮᱱᱟ, "ᱦᱚᱸᱜᱼᱚᱭ ᱯᱚᱭᱥᱟ ᱵᱟᱯᱮ ᱮᱢ ᱫᱟ, ᱫᱟᱜ ᱯᱮ ᱤᱫᱤᱭᱫᱟ, ᱟᱯᱮᱭᱟᱜ ᱵᱚᱥᱛᱤ ᱨᱮᱫᱚ ᱵᱟᱹᱱᱩᱜᱼᱟ᱾" ᱢᱮᱱᱟᱜ ᱜᱮᱭᱟ, ᱦᱚᱸᱜᱼᱚᱭ ᱵᱟᱞᱮ ᱟᱛᱟᱝ ᱯᱟᱲᱟᱜ ᱠᱟᱱᱟ, ᱩᱥᱟᱹᱨᱟ ᱠᱚ ᱵᱚᱱᱫᱚ ᱜᱚᱫ ᱫᱟ ᱫᱟᱜ᱾ ᱟᱨ ᱯᱚᱭᱥᱟ ᱢᱟᱞᱮ ᱮᱢ ᱛᱷᱟᱠᱟ ᱠᱟᱱᱟ, ᱱᱚᱸᱰᱮ ᱵᱟᱯᱮ ᱮᱢ ᱫᱟ, ᱟᱞᱚᱯᱮ ᱤᱫᱤᱭᱟ ᱫᱟᱜ, ᱚᱱᱠᱟᱭ ᱫᱟᱠᱚ ᱚᱱᱟ ᱢᱤᱪᱚᱜ ᱵᱚᱥᱛᱤ ᱨᱮᱦᱚᱸ ᱚᱸᱰᱮ᱾